ᱤᱯᱤᱞ ᱵᱟᱨᱟᱵᱟᱹᱨᱤ ᱵᱚᱭᱦᱟ ᱢᱤᱥᱤ ᱠᱚ, ᱪᱟᱸᱫᱚ ᱵᱟᱨᱟᱵᱟᱹᱨᱤ ᱟᱭᱳ ᱵᱟᱵᱟ, ᱥᱟᱶᱛᱮ ᱜᱚᱴᱟ ᱯᱟᱲᱟ ᱨᱮᱱ ᱫᱤᱥᱚᱢ ᱯᱮᱲᱟ, ᱤᱧ ᱯᱟᱥᱴᱟ ᱥᱮᱫ ᱠᱷᱚᱱ ᱞᱟᱥᱟᱬᱦᱮᱫ ᱜᱚᱰ ᱡᱚᱦᱟᱨ᱾ ᱛᱮᱦᱮᱧ ᱢᱤᱫᱴᱟᱝ ᱱᱟᱣᱟ ᱠᱟᱹᱦᱱᱤ ᱟᱹᱜᱩ ᱠᱟᱛᱮᱧ ᱦᱮᱡ ᱥᱮᱴᱮᱨ ᱟᱠᱟᱱᱟ᱾ ᱮᱦᱚᱵ ᱠᱷᱚᱱ ᱢᱩᱪᱟᱹᱫ ᱫᱷᱟᱹᱨᱤᱡ ᱵᱚ ᱧᱮᱞᱟ, ᱛᱚᱵᱮ ᱮᱱᱟᱝ ᱵᱚ ᱨᱟᱹᱥᱠᱟᱹ ᱵᱚ ᱵᱩᱡᱷᱟᱹᱣᱟ᱾ ᱢᱤᱫᱴᱟᱹᱝ ᱠᱚᱲᱟ ᱜᱤᱫᱽᱨᱟᱹ ᱟᱨ ᱟᱡ ᱟᱭᱳ ᱠᱤᱱ ᱛᱟᱦᱮᱸ ᱠᱟᱱᱟ᱾ ᱟᱫᱚ ᱩᱱᱤ ᱠᱚᱲᱟ ᱜᱤᱫᱽᱨᱟᱹ ᱫᱚ ᱢᱤᱫ ᱫᱤᱱ ᱫᱚ ᱟᱦᱟᱨ ᱩᱢᱩᱜ ᱮ ᱪᱟᱞᱟᱜ ᱠᱟᱱᱟ ᱛᱟᱦᱮᱸᱫ᱾ ᱟᱦᱟᱨ ᱩᱢᱩᱜ ᱮ ᱪᱟᱞᱟᱜ ᱠᱟᱱ ᱠᱷᱟᱱ ᱢᱤᱫᱴᱟᱹᱝ ᱦᱚᱨ ᱨᱮ ᱢᱟᱹᱨᱤᱪ ᱵᱤᱞᱤ ᱧᱟᱢ ᱠᱮᱜᱼᱟ᱾ ᱢᱟᱹᱨᱤᱪ ᱵᱤᱞᱤ ᱧᱟᱢ ᱠᱮᱫ ᱠᱷᱟᱱ ᱟᱹᱰᱤ ᱪᱮᱦᱨᱟᱭ ᱧᱮᱞ ᱠᱮᱜᱼᱟ᱾ ᱛᱟᱭᱚᱢ ᱫᱚ ᱦᱮᱡ ᱨᱩᱣᱟᱹᱲ ᱮᱱᱟᱭ ᱱᱟᱦᱟᱜ ᱚᱲᱟᱜ᱾ ᱛᱚ ᱟᱡ ᱟᱭᱳ ᱢᱮᱛᱟᱭ ᱠᱟᱱᱟᱭ, "ᱟᱭᱳ, ᱢᱟᱹᱨᱤᱪ ᱵᱤᱞᱤ ᱞᱮᱠᱟᱱ ᱵᱟᱹᱦᱩᱢ ᱧᱟᱢᱟᱹᱧ ᱠᱷᱟᱱ ᱛᱟᱦᱮᱱᱟ, ᱟᱨ ᱵᱟᱠᱷᱟᱱ ᱫᱚ ᱵᱟᱹᱧ ᱛᱟᱦᱮᱱᱟ᱾" ᱮᱱᱠᱷᱟᱱ ᱩᱱᱤ ᱜᱤᱫᱽᱨᱟᱹ ᱦᱚᱸ ᱟᱡ ᱟᱭᱳ ᱢᱮᱱᱮᱫᱼᱟ, "ᱚᱠᱟᱨᱮ ᱵᱟᱹᱵᱩᱧ ᱧᱟᱢᱟᱢᱟ ᱢᱟᱹᱨᱤᱪ ᱵᱤᱞᱤ ᱞᱮᱠᱟᱱ ᱵᱟᱹᱦᱩ ᱫᱚ? ᱫᱩ ᱟᱢ ᱢᱟᱨᱟᱝ ᱢᱟᱢᱚ", ᱟᱡ ᱢᱟᱢᱚ ᱛᱟᱠᱚ ᱯᱮ ᱦᱚᱲ ᱠᱚ ᱛᱟᱦᱮᱸ ᱠᱟᱱᱟ, ᱦᱮᱸ ᱪᱮ᱾ ᱮᱱᱠᱷᱟᱱ ᱛᱟᱭᱚᱢ ᱫᱚ ᱟᱡ ᱟᱭᱳ ᱫᱚ ᱟᱡ ᱢᱟᱨᱟᱝ ᱢᱟᱢᱚ ᱴᱷᱮᱱ ᱵᱷᱮᱡᱟ ᱠᱮᱫᱮᱭᱟ᱾ ᱛᱟᱭᱚᱢ ᱟᱡ ᱢᱟᱨᱟᱝ ᱢᱟᱢᱚ ᱴᱷᱮᱱᱮ ᱪᱟᱞᱟᱜᱼᱟᱭ ᱛᱟᱭᱚᱢ ᱫᱚ ᱫᱚᱥᱟᱨ ᱦᱤᱞᱳᱜ ᱥᱮᱛᱟᱜ ᱨᱮ᱾ ᱛᱟᱭᱚᱢ ᱟᱡ ᱢᱟᱢᱚ ᱱᱟᱦᱟᱜ ᱦᱳᱭ ᱱᱟᱦᱟᱜ ᱥᱮᱴᱮᱨ ᱮᱱᱟᱭ ᱱᱟᱦᱟᱜ᱾ ᱛᱟᱭᱚᱢ ᱟᱡ ᱢᱟᱢᱚ ᱢᱮᱛᱟᱭ ᱠᱟᱱᱟ, "ᱪᱮᱫ ᱞᱮᱠᱟ ᱵᱷᱚᱬᱡᱟ, ᱟᱹᱰᱤ ᱥᱮᱛᱟᱜ ᱨᱮᱵᱤᱱ ᱦᱮᱡ ᱮᱱᱟ?" "ᱦᱳᱭ ᱢᱟᱢᱚ᱾" ᱛᱟᱭᱚᱢ ᱚᱱᱠᱟᱛᱮ ᱡᱚᱦᱟᱨ ᱵᱟᱲᱟ ᱟᱫᱮᱭᱟᱭ᱾ ᱛᱟᱭᱚᱢ ᱫᱚ ᱢᱮᱛᱟᱭ ᱠᱟᱱᱟ, "ᱢᱟ ᱛᱚᱵᱮ ᱪᱮᱫ ᱞᱟᱹᱠᱛᱤ ᱵᱤᱱ ᱦᱮᱡ ᱟᱠᱟᱱᱟ, ᱢᱟ ᱞᱟᱹᱭ ᱜᱚᱫ᱾" "ᱢᱟᱹᱨᱤᱪ ᱵᱤᱞᱤ ᱞᱮᱠᱟᱱ ᱵᱟᱹᱦᱩ ᱯᱮ ᱧᱟᱢ ᱟᱹᱞᱤᱧ ᱠᱷᱟᱱ ᱞᱤᱧ ᱛᱟᱦᱮᱱᱟ, ᱟᱨ ᱵᱟᱠᱷᱟᱡ ᱫᱚ ᱵᱟᱹᱞᱤᱧ ᱛᱟᱦᱮᱱᱟ᱾" "ᱚᱠᱟ ᱨᱮ ᱜᱚᱞᱮ ᱧᱟᱢ ᱟᱹᱵᱤᱱᱟ ᱢᱟᱹᱨᱤᱪ ᱵᱤᱞᱤ ᱞᱮᱠᱟᱱ ᱵᱟᱹᱦᱩ ᱫᱚ? ᱫᱩ ᱟᱢ ᱛᱟᱞᱟ ᱢᱟᱢᱚ ᱴᱷᱮᱡ ᱪᱟᱞᱟᱜ ᱵᱤᱱ᱾" ᱛᱟᱭᱚᱢ ᱟᱡ ᱢᱟᱢᱚ ᱛᱟᱠᱚ ᱢᱟ ᱱᱟᱦᱟᱜ ᱠᱚ ᱵᱷᱤᱱᱟᱹ ᱟᱠᱟᱱ ᱫᱚ, ᱮᱱᱠᱷᱟᱱ ᱟᱡ ᱛᱟᱞᱟ ᱢᱟᱢᱚ ᱴᱷᱮᱡ ᱟᱨᱦᱚᱸᱭ ᱪᱟᱞᱟᱜᱼᱟ᱾ ᱛᱟᱭᱚᱢ ᱫᱚ ᱚᱸᱰᱮ ᱪᱟᱞᱟᱣᱮᱱᱟᱭ᱾ ᱛᱟᱭᱚᱢ ᱫᱚ ᱢᱮᱛᱟᱭ ᱠᱟᱱᱟᱭ, "ᱪᱮᱞᱮ ᱵᱷᱚᱬᱡᱟ, ᱟᱹᱰᱤ ᱥᱮᱛᱟᱜ ᱨᱮᱜᱮ ᱵᱤᱱ ᱦᱮᱡ ᱮᱱ ᱫᱚ?" "ᱦᱳᱭ ᱢᱟᱢᱚ", ᱢᱮᱱᱮᱫᱼᱟ᱾ "ᱢᱟ ᱱᱚᱛᱮ ᱨᱮ ᱫᱩᱲᱩᱵ ᱵᱤᱱ᱾" ᱛᱟᱭᱚᱢ ᱫᱚ ᱩᱱᱤ ᱦᱚᱸ ᱚᱱᱠᱟ ᱜᱮ ᱡᱚᱦᱟᱨ ᱵᱟᱲᱟ ᱟᱫᱮᱭᱟᱭ᱾ ᱛᱟᱭᱚᱢ ᱫᱚ ᱠᱩᱞᱤᱭᱮ ᱠᱟᱱᱟ, "ᱚᱠᱟ ᱥᱮᱫ ᱵᱤᱱ ᱦᱮᱡ ᱟᱠᱟᱱᱟ ᱵᱷᱚᱬᱡᱟ? ᱪᱮᱫ ᱞᱟᱹᱠᱛᱤ?" "ᱞᱟᱹᱠᱛᱤ ᱜᱮ ᱢᱟᱢᱚ ᱞᱤᱧ ᱦᱮᱡ ᱟᱠᱟᱱᱟ᱾" "ᱞᱟᱹᱭ ᱵᱤᱱ ᱛᱚᱵᱮ ᱮᱱᱠᱷᱟᱱ᱾" "ᱢᱟᱹᱨᱤᱪ ᱵᱤᱞᱤ ᱞᱮᱠᱟᱱ ᱵᱟᱹᱦᱩ ᱯᱮ ᱧᱟᱢ ᱟᱹᱞᱤᱧ ᱠᱷᱟᱱ ᱞᱤᱧ ᱛᱟᱦᱮᱱᱟ, ᱵᱟᱠᱷᱟᱱ ᱫᱚ ᱵᱟᱹᱞᱤᱧ ᱛᱟᱦᱮᱱᱟ᱾" "ᱚᱠᱟ ᱨᱮᱞᱮ ᱧᱟᱢ ᱟᱹᱵᱤᱱᱟ ᱢᱟᱹᱨᱤᱪ ᱵᱤᱞᱤ ᱞᱮᱠᱟᱱ ᱵᱟᱹᱦᱩ ᱫᱚ? ᱫᱩ ᱟᱢ ᱦᱚᱯᱚᱱ ᱢᱟᱢᱚ ᱴᱷᱮᱡ ᱪᱟᱞᱟᱜ ᱵᱤᱱ᱾" ᱛᱟᱭᱚᱢ ᱫᱚ ᱟᱨᱦᱚᱸ ᱚᱸᱰᱮ ᱪᱟᱞᱟᱜᱼᱟᱭ᱾ ᱛᱟᱭᱚᱢ ᱫᱚ ᱩᱱᱤ ᱴᱷᱮᱱᱮ ᱪᱟᱞᱟᱜᱼᱟᱭ᱾ ᱛᱟᱭᱚᱢ ᱫᱚ ᱪᱚᱞᱚ ᱵᱷᱚᱡᱟ, ᱟᱹᱰᱤ ᱥᱮᱛᱟᱜ ᱨᱮᱵᱤᱱ ᱦᱮᱡ ᱮᱱ ᱫᱚ᱾ ᱦᱳᱭ ᱢᱟᱢᱚ, ᱢᱮᱱᱮᱫᱼᱟ᱾ ᱛᱟᱭᱚᱢ ᱚᱸᱰᱮ ᱦᱚᱸ ᱩᱱᱤ ᱦᱚᱸ ᱚᱱᱠᱟ ᱜᱮ ᱢᱮᱛᱟᱭ ᱠᱟᱱᱟ, ᱚᱠᱟ ᱥᱮᱫ ᱵᱷᱚᱡᱟ ᱵᱤᱱ ᱦᱮᱡ ᱟᱠᱟᱱᱟ, ᱪᱮᱫ ᱞᱟᱹᱠᱛᱤ? ᱢᱟᱹᱨᱤᱪ ᱵᱤᱞᱤ ᱞᱮᱠᱟᱱ ᱵᱟᱹᱦᱩ ᱯᱮ ᱧᱟᱢ ᱟᱹᱞᱤᱧ ᱠᱷᱟᱱ ᱞᱤᱧ ᱛᱟᱦᱮᱱᱟ, ᱟᱨ ᱵᱟᱠᱷᱟᱱ ᱫᱚ ᱵᱟᱹᱞᱤᱧ ᱛᱟᱦᱮᱱᱟ᱾ ᱚᱠᱟ ᱨᱮᱞᱮ ᱧᱟᱢ ᱟᱹᱵᱤᱱᱟ ᱢᱟᱹᱨᱤᱪ ᱵᱤᱞᱤ ᱞᱮᱠᱟᱱ ᱵᱟᱹᱦᱩ ᱫᱚ? ᱛᱟᱭᱚᱢ ᱚᱱᱠᱟᱛᱮ, ᱛᱟᱭᱚᱢ ᱩᱱᱤ ᱜᱤᱫᱽᱨᱟᱹ ᱫᱚ ᱟᱹᱲᱤᱥᱮᱱ ᱛᱮ ᱛᱟᱭᱚᱢ ᱫᱚ ᱨᱩᱣᱟᱹᱲ ᱦᱮᱡ ᱮᱱᱟᱭ ᱟᱠᱚ ᱚᱲᱟᱜ ᱜᱮ᱾ ᱛᱟᱭᱚᱢ ᱢᱤᱫ ᱫᱤᱱ ᱫᱚ, ᱟᱨ ᱢᱤᱫ ᱫᱤᱱ ᱫᱚ ᱛᱟᱭᱚᱢ ᱫᱚ ᱟᱨᱦᱚᱸ ᱩᱢᱩᱜ ᱮ ᱪᱟᱞᱟᱜ ᱠᱟᱱᱟ᱾ ᱦᱳᱭ, ᱪᱟᱞᱟᱣᱮᱱᱟᱭ ᱛᱟᱭᱚᱢ ᱫᱚ᱾ ᱪᱟᱞᱟᱣᱮᱱ ᱠᱷᱟᱱ ᱦᱟᱱᱟ ᱵᱩᱨᱩ ᱡᱷᱟᱨᱱᱟ ᱥᱮᱫ ᱨᱮ ᱢᱤᱫᱴᱟᱹᱝ ᱟᱦᱟᱨ ᱢᱮᱱᱟᱜᱼᱟ᱾ ᱦᱳᱭ, ᱰᱚᱰᱷᱟ ᱟᱦᱟᱨ ᱠᱟᱱᱟ ᱱᱟᱦᱟᱜ᱾ ᱛᱟᱭᱚᱢ ᱫᱚ ᱚᱸᱰᱮ ᱪᱟᱞᱟᱣᱮᱱᱟ ᱩᱢᱩᱜ᱾ ᱢᱟ ᱛᱟᱭᱚᱢ ᱚᱸᱰᱮ ᱫᱚ ᱥᱟᱛ ᱵᱩᱦᱱᱤ ᱠᱚ ᱩᱢᱩᱜ ᱠᱟᱱᱟ᱾ ᱥᱟᱛ ᱦᱚᱲ, ᱦᱳᱭ ᱱᱟᱦᱟᱜ ᱠᱩᱲᱤ᱾ ᱥᱟᱛ ᱵᱩᱦᱱᱤ ᱠᱚ ᱩᱢᱩᱜ ᱠᱟᱱ ᱫᱚ ᱥᱟᱛ ᱦᱚᱲ ᱜᱮ ᱱᱟᱦᱟᱜ᱾ ᱛᱟᱭᱚᱢ ᱫᱚᱠᱚ ᱢᱮᱛᱟᱭ ᱠᱟᱱᱟ, "ᱮ ᱵᱟᱹᱵᱩ, ᱫᱮᱞᱟ ᱚᱠᱚ ᱚᱠᱚ ᱵᱚ ᱮᱱᱮᱡᱼᱟ᱾" ᱛᱟᱭᱚᱢ ᱫᱚ ᱩᱱᱤ ᱦᱚᱸ ᱛᱟᱭᱚᱢ ᱫᱚ ᱚᱠᱚ ᱚᱠᱚᱭ ᱠᱷᱮᱞᱮᱜᱼᱟ᱾ ᱛᱟᱭᱚᱢ ᱫᱚ ᱠᱷᱮᱞ ᱠᱮᱜᱼᱟ ᱠᱚ, ᱠᱷᱮᱞ ᱠᱮᱜᱼᱟ ᱠᱚ᱾ ᱛᱟᱭᱚᱢ ᱫᱚᱠᱚ ᱢᱮᱛᱟᱭ ᱠᱟᱱᱟ, "ᱢᱟ ᱛᱚᱵᱮ ᱚᱠᱚᱭᱮᱢ ᱠᱩᱥᱤᱭᱟᱞᱮ ᱠᱟᱱᱟ ᱩᱱᱤᱜᱮ ᱤᱫᱤ ᱞᱮᱢ᱾" ᱤᱱᱟᱹ ᱠᱷᱟᱱ ᱚᱱᱠᱟᱛᱮ ᱧᱮᱞᱮᱫ ᱠᱚᱣᱟᱭ, ᱚᱠᱚᱭ ᱦᱚᱸ ᱵᱟᱭ ᱠᱩᱥᱤᱭᱟᱫ ᱠᱚᱣᱟ᱾ ᱡᱟᱦᱟᱸᱭ ᱡᱚᱛᱚ ᱠᱷᱚᱱᱮ ᱦᱩᱰᱤᱧᱟ, ᱩᱱᱤᱜᱮ ᱠᱩᱥᱤᱭᱟᱫᱮᱭᱟ᱾ ᱛᱟ ᱩᱱᱤᱭᱟᱜ ᱧᱩᱛᱩᱢ ᱫᱚ ᱦᱩᱭᱩᱜ ᱠᱟᱱᱟ ᱱᱟᱦᱟᱜ ᱥᱩᱱᱩᱡ ᱴᱚᱯᱮ᱾ ᱮᱱᱠᱷᱟᱱ ᱟᱹᱰᱤ ᱪᱮᱦᱨᱟᱭ ᱠᱩᱲᱤ ᱠᱟᱱᱟ, ᱞᱮᱠᱤᱱ ᱧᱩᱛᱩᱢ ᱛᱟᱭ ᱥᱩᱱᱩᱡ ᱴᱚᱯᱮ᱾ ᱮᱱᱠᱷᱟᱱ ᱛᱟᱭᱚᱢ ᱫᱚ ᱩᱱᱤᱜᱮ ᱛᱟᱭᱚᱢ ᱫᱚᱭ ᱟᱹᱜᱩ ᱠᱮᱫᱮᱭᱟ᱾ ᱟᱹᱜᱩ ᱠᱮᱫᱮ ᱠᱷᱟᱱ ᱛᱟᱭᱚᱢ ᱫᱚ ᱩᱱᱤ ᱥᱟᱞᱟᱜ ᱮ ᱵᱟᱯᱞᱟ ᱦᱩᱭᱱᱟ, ᱛᱤᱨᱤᱞ ᱛᱟᱨᱚᱵ ᱠᱚ ᱦᱩᱭᱱᱟ, ᱵᱟᱯᱞᱟᱭᱮᱱᱟ ᱠᱚ᱾ ᱮᱱᱠᱷᱟᱱ ᱩᱱᱤ ᱠᱚᱲᱟ ᱜᱤᱫᱽᱨᱟᱹ ᱴᱷᱮᱱ ᱫᱚ ᱢᱤᱫᱴᱮᱡ ᱯᱮᱲᱟ ᱵᱩᱰᱷᱤ ᱡᱟᱶᱟᱭᱚᱜ ᱥᱟᱱᱟᱭᱮ ᱠᱟᱱᱟ᱾ ᱮᱱᱠᱷᱟᱱ ᱯᱮᱲᱟ ᱵᱩᱰᱷᱤ ᱡᱟᱶᱟᱭᱚᱜ ᱥᱟᱱᱟᱭᱮ ᱠᱟᱱ ᱠᱷᱟᱱ, ᱛᱟᱭᱚᱢ ᱢᱤᱫ ᱫᱤᱱ ᱫᱚ ᱱᱩᱠᱤᱱ ᱫᱚ ᱤᱭᱟᱹ ᱠᱤᱱ ᱪᱟᱞᱟᱣᱮᱱᱟ, ᱥᱟᱦᱟᱱ ᱟᱹᱜᱩ ᱱᱟᱦᱟᱜ ᱚᱱᱛᱮ ᱵᱩᱨᱩ ᱥᱮᱫ᱾ ᱛᱟᱭᱚᱢ ᱫᱚ ᱩᱱᱤ ᱯᱮᱲᱟ ᱵᱩᱰᱷᱤ ᱫᱚ ᱧᱮᱞ ᱴᱷᱤᱠ ᱟᱠᱟᱫ ᱠᱤᱱᱟᱭ, ᱥᱟᱦᱟᱱ ᱟᱹᱜᱩ ᱠᱤᱱ ᱪᱟᱞᱟᱜ ᱠᱟᱱᱟ᱾ ᱟᱡ ᱦᱚᱸ ᱦᱚᱨᱚᱵᱚᱨᱚ ᱠᱷᱟᱹᱧᱪᱤ ᱦᱮᱨᱢᱮᱫ ᱠᱮᱜᱼᱟᱭ ᱟᱨ ᱟᱡ ᱦᱚᱸ ᱤᱭᱟᱹᱭ ᱪᱟᱞᱟᱣᱮᱱᱟ, ᱜᱩᱨᱤᱡ ᱦᱟᱞᱟᱝ᱾ ᱛᱚ ᱟᱡ ᱦᱚᱸ ᱚᱱᱟ ᱠᱚᱨᱮ ᱟᱹᱠᱤᱱ ᱡᱟᱦᱟᱸ ᱥᱮᱫ ᱥᱟᱦᱟᱱ ᱧᱟᱢ ᱠᱤᱱ ᱪᱟᱞᱟᱣ ᱠᱟᱱᱟ, ᱨᱚᱦᱚᱲ ᱥᱟᱦᱟᱱ ᱠᱚ ᱟᱹᱠᱤᱱ ᱢᱟᱠᱤᱱ ᱧᱟᱢ ᱵᱟᱲᱟᱭᱮᱜᱼᱟ᱾ ᱮᱱᱠᱷᱟᱱ ᱡᱟᱦᱟᱸ ᱥᱮᱫ ᱥᱟᱦᱟᱱ ᱧᱟᱢ ᱠᱤᱱ ᱪᱟᱞᱟᱣ ᱠᱟᱱᱟ, ᱚᱱᱛᱮ ᱜᱮ ᱟᱡ ᱦᱚᱸ ᱜᱩᱨᱤᱡ ᱦᱟᱞᱟᱝ ᱮ ᱥᱮᱱ ᱜᱚᱫ ᱟᱠᱟᱱᱟ, ᱦᱮᱸ ᱪᱮ᱾ ᱛᱟᱭᱚᱢ ᱩᱱᱤ ᱠᱚᱲᱟ ᱢᱟ ᱱᱟᱦᱟᱜ ᱚᱱᱠᱟ ᱫᱟᱱᱟᱝ ᱧᱚᱜ ᱮᱱᱟᱭ, ᱮᱱᱠᱷᱟᱱ ᱥᱟᱦᱟᱱ ᱠᱚ ᱧᱮᱞ ᱵᱟᱲᱟᱭᱮᱫ ᱫᱚ ᱱᱟᱦᱟᱜ, ᱦᱮᱸ, ᱮᱱᱠᱷᱟᱱ ᱛᱟᱭᱚᱢ ᱩᱱᱤ ᱠᱩᱲᱤ, ᱵᱟᱹᱦᱩ ᱠᱩᱲᱤ ᱱᱟᱦᱟᱜ, ᱩᱱᱤ ᱵᱩᱰᱷᱤᱭ ᱢᱮᱛᱟᱭ ᱠᱟᱱᱟᱭ, ᱢᱮᱛᱟᱭ ᱠᱟᱱᱟ, "ᱮ ᱢᱟᱹᱭ," ᱢᱮᱛᱟᱭ ᱠᱟᱱᱟ, "ᱥᱟᱹᱲᱤ ᱛᱟᱢ ᱤᱢᱟᱹᱧ ᱢᱮ, ᱵᱚᱫᱚᱞ ᱟᱞᱟᱝ, ᱟᱢ ᱤᱧᱟᱹᱜ ᱥᱟᱹᱲᱤ ᱵᱟᱸᱫᱮ ᱢᱮ, ᱟᱢᱟᱜ ᱥᱟᱹᱲᱤ ᱤᱧ ᱤᱢᱟᱹᱧ ᱢᱮ, ᱤᱧᱟᱹᱜ ᱥᱟᱹᱲᱤ ᱟᱢᱤᱧ ᱮᱢᱟᱢᱟ᱾" ᱦᱳᱭ ᱛᱚᱵᱮ, ᱮᱱᱠᱷᱟᱱ ᱛᱟᱭᱚᱢ ᱫᱚ ᱥᱟᱹᱲᱤ ᱠᱤᱱ ᱵᱚᱫᱚᱞ ᱠᱮᱜᱼᱟ᱾ ᱟᱨ ᱢᱮᱛᱟᱭ ᱠᱟᱱᱟ, "ᱟᱢ ᱫᱚ ᱜᱩᱨᱤᱡ ᱦᱟᱞᱟᱝ ᱢᱮ ᱟᱨ ᱤᱧ ᱫᱚ ᱟᱡ ᱥᱟᱞᱟᱜ ᱥᱟᱦᱟᱱᱤᱧ ᱧᱟᱢᱟ᱾" ᱮᱱᱠᱷᱟᱱ ᱩᱱᱤ ᱯᱮᱲᱟ ᱵᱩᱰᱷᱤ ᱫᱚ ᱩᱱᱤ ᱠᱚᱲᱟ ᱥᱟᱞᱟᱜ ᱮ ᱫᱟᱬᱟ ᱵᱟᱲᱟᱭᱮᱫᱼᱟ, ᱥᱟᱦᱟᱱ ᱠᱚ ᱧᱟᱢᱮᱫᱼᱟ ᱟᱨ ᱯᱩᱨᱟᱹ ᱴᱩᱴᱩᱨᱤ ᱠᱟᱱᱟ, ᱵᱟᱭ ᱴᱷᱤᱠᱟᱹ ᱟᱠᱟᱫᱮᱭᱟ ᱱᱟᱦᱟᱜ, ᱤᱧ ᱵᱟᱹᱦᱩ ᱠᱟᱱᱟᱭ ᱪᱮ ᱵᱟᱝ ᱠᱟᱱᱟ᱾ ᱟᱨ ᱩᱱᱤ ᱡᱟᱦᱟᱸᱭ ᱱᱟᱦᱟᱜ ᱵᱟᱹᱦᱩᱭ ᱟᱹᱜᱩ ᱟᱠᱟᱫᱮᱭᱟ, ᱥᱩᱱᱩᱡ ᱴᱚᱯᱮ, ᱩᱱᱤ ᱫᱚ ᱜᱩᱨᱤᱡ ᱠᱚᱭ ᱦᱟᱞᱟᱝ ᱵᱟᱲᱟᱭᱮᱫᱼᱟ᱾ ᱮᱱᱠᱷᱟᱱ ᱛᱟᱭᱚᱢ ᱫᱚ ᱥᱟᱦᱟᱱ ᱠᱤᱱ ᱧᱟᱢᱮᱫᱼᱟ᱾ ᱛᱟᱭᱚᱢ ᱫᱚ ᱢᱤᱫᱴᱟᱹᱜ ᱠᱟᱹᱦᱩ ᱫᱚ ᱩᱰᱟᱹᱣ ᱦᱮᱡ ᱮᱱᱟ᱾ ᱛᱟᱭᱚᱢ ᱫᱚᱭ ᱧᱮᱞ ᱟᱠᱟᱫᱮᱭᱟ᱾ ᱛᱟᱭᱚᱢ ᱫᱚᱭ ᱢᱮᱛᱟᱭ ᱠᱟᱱᱟ, "ᱱᱩᱭ ᱯᱮᱲᱟ ᱵᱩᱰᱷᱤ ᱫᱚᱦᱚ ᱟᱠᱟᱫᱮᱭᱟ, ᱱᱩᱭ ᱯᱮᱲᱟ ᱵᱩᱰᱷᱤ ᱫᱚᱦᱚ ᱟᱠᱟᱫᱮᱭᱟ᱾" ᱛᱤᱱᱟᱹᱜ ᱮ ᱵᱟᱹᱴᱩᱞᱮ ᱠᱟᱱᱟᱭ, ᱩᱱᱟᱹᱜ ᱩᱱᱤ ᱠᱟᱹᱦᱩ ᱫᱚᱭ ᱩᱰᱟᱹᱣ ᱥᱮᱱ ᱧᱚᱜᱚᱜᱼᱟᱭ ᱦᱟᱱᱛᱮ, ᱟᱨᱦᱚᱸᱭ ᱩᱰᱟᱹᱣ ᱨᱩᱣᱟᱹᱲᱚᱜᱼᱟ, ᱟᱨᱦᱚᱸ ᱢᱮᱛᱟᱭᱟ, "ᱯᱮᱲᱟ ᱵᱟᱹᱦᱩᱭ ᱫᱚᱦᱚ ᱟᱠᱟᱫᱮᱭᱟ, ᱯᱮᱲᱟ ᱵᱩᱰᱷᱤ ᱫᱚᱦᱚ ᱟᱠᱟᱫᱮᱭᱟ", ᱚᱱᱠᱟ ᱦᱟᱸᱜ᱾ ᱟᱨᱮ ᱵᱟᱹᱴᱩᱞᱮᱭᱟᱭ, ᱟᱨᱦᱚᱸᱭ ᱩᱰᱟᱹᱣ ᱦᱤᱡᱩᱜᱼᱟᱭ, ᱟᱨᱮ ᱢᱮᱱᱟ, "ᱯᱮᱲᱟ ᱵᱩᱰᱷᱤ ᱫᱚᱦᱚ ᱟᱠᱟᱫᱮᱭᱟ, ᱯᱮᱲᱟ ᱵᱩᱰᱷᱤ ᱫᱚᱦᱚ ᱟᱠᱟᱫᱮᱭᱟ᱾" ᱮᱱᱠᱷᱟᱱ ᱩᱱᱤ ᱠᱚᱲᱟ ᱢᱟ ᱪᱮᱫ ᱞᱟᱹᱜᱤᱫ ᱱᱩᱭ ᱠᱟᱹᱦᱩ ᱫᱚ ᱚᱱᱠᱟᱭ ᱨᱟᱜᱮᱜᱼᱟ? ᱛᱟᱭᱚᱢ ᱫᱚ ᱩᱭᱦᱟᱹᱨ ᱵᱟᱲᱟᱭᱮᱫᱼᱟᱭ ᱱᱟᱦᱟᱜ, ᱦᱮᱸ ᱪᱮ᱾ ᱛᱟᱭᱚᱢ ᱢᱮᱱᱮᱫᱼᱟ, "ᱦᱟᱯᱮ ᱥᱮᱧ ᱧᱮᱞᱮᱭᱟ", ᱢᱮᱱᱮᱫᱼᱟ, ᱩᱱᱟᱹᱜ ᱮ ᱴᱩᱴᱩᱨᱤ ᱠᱟᱱ ᱫᱚ, ᱦᱮᱸ ᱪᱮ᱾ ᱮᱱᱠᱷᱟᱱ ᱦᱟᱯᱮ ᱥᱮᱧ ᱧᱮᱞᱮᱭᱟᱭ ᱢᱮᱱᱮᱫᱼᱟ᱾ ᱛᱟᱭᱚᱢ ᱛᱮ ᱢᱟ ᱚᱪᱚᱜ ᱠᱟᱛᱮ ᱧᱮᱞᱮ ᱠᱟᱱᱟᱭ ᱫᱚ, ᱟᱡ ᱵᱟᱹᱦᱩ ᱫᱚ ᱵᱟᱝ ᱠᱟᱱᱟ, ᱥᱟᱹᱨᱤ ᱛᱮᱜᱮ ᱩᱱᱤ ᱯᱮᱲᱟ ᱵᱩᱰᱷᱤ ᱠᱟᱱᱟᱭ᱾ ᱟᱨ ᱩᱱᱤ ᱫᱚ ᱱᱟᱦᱟᱜ ᱮ ᱵᱟᱹᱱᱩᱜ ᱮᱭᱟ ᱛᱟᱭᱚᱢ ᱫᱚ, ᱦᱟᱹᱱᱤ ᱵᱟᱹᱦᱩ ᱛᱟᱭ ᱫᱚ᱾ ᱛᱟᱭᱚᱢ ᱧᱮᱞᱮ ᱠᱟᱱᱟ ᱫᱚ ᱯᱮᱲᱟ ᱵᱩᱰᱷᱤ ᱠᱟᱱᱟᱭ᱾ ᱛᱟᱭᱚᱢ ᱫᱚ ᱚᱸᱰᱮ ᱜᱮ ᱠᱟᱹᱦᱱᱤ ᱫᱚ ᱢᱩᱪᱟᱹᱫ ᱮᱱᱟ᱾ ᱱᱚᱣᱟ ᱠᱟᱹᱦᱱᱤ ᱟᱸᱡᱚᱢ ᱠᱟᱛᱮ ᱪᱮᱫ ᱞᱮᱠᱟ ᱯᱮ ᱵᱩᱡᱷᱟᱹᱣ ᱠᱮᱜᱼᱟ? ᱡᱩᱫᱤ ᱨᱟᱹᱥᱠᱟᱹ ᱯᱮ ᱵᱩᱡᱷᱟᱹᱣ ᱠᱮᱫ ᱠᱷᱟᱱ ᱠᱚᱢᱮᱱᱴ ᱠᱟᱛᱮ ᱞᱟᱹᱭᱟᱹᱧ ᱯᱮ᱾ ᱟᱨ ᱪᱮᱱᱮᱞ ᱨᱮᱯᱮ ᱱᱟᱣᱟ ᱜᱮ ᱠᱷᱟᱱ ᱥᱟᱵᱥᱠᱨᱟᱭᱤᱵ ᱛᱚᱨᱟ ᱠᱟᱜ ᱯᱮ ᱟᱨ ᱞᱟᱭᱤᱠ ᱦᱚᱸ ᱞᱟᱭᱤᱠ ᱛᱚᱨᱟ ᱠᱟᱜ ᱯᱮ᱾ ᱱᱚᱰᱮ ᱜᱮ ᱢᱩᱪᱟᱹᱫ ᱮᱱᱟ, ᱢᱩᱪᱟᱹᱫ ᱮᱱᱟ᱾ ᱢᱩᱪᱟᱹᱫ ᱨᱮ ᱡᱚᱛᱚ ᱠᱚᱜᱮ ᱡᱚᱦᱟᱨ᱾